ᱱᱚᱜᱼᱚᱭ ᱡᱮ ᱟᱵᱚᱨᱮᱱ ᱦᱟᱯᱲᱟᱢ ᱠᱚᱠᱚ ᱞᱟᱹᱲᱦᱟᱹᱭ ᱞᱮᱱᱟ ᱱᱚᱰᱮ ᱱᱟᱦᱟᱜ, ᱦᱮᱸ ᱥᱮ, ᱱᱚᱰᱮ ᱢᱟᱭᱟᱝ ᱛᱟᱠᱚ ᱞᱤᱸᱜᱤ ᱞᱮᱱᱟ᱾ ᱟᱫᱚ ᱟᱞᱮ ᱩᱱᱠᱩ ᱩᱭᱦᱟᱹᱨ ᱛᱮᱜᱮ ᱱᱟᱦᱟᱜ ᱱᱚᱰᱮ ᱫᱚᱞᱮ ᱦᱮᱡ ᱟᱠᱟᱱᱟ ᱵᱚᱸᱜᱟ ᱵᱩᱨᱩ ᱠᱷᱟᱹᱛᱤᱨ ᱛᱮ᱾ ᱥᱟᱸᱜᱮ ᱛᱮ ᱥᱟᱸᱜᱮ ᱦᱤᱡᱩᱜ ᱟᱵᱚᱱ, ᱛᱚᱵᱮ ᱛᱚ ᱟᱵᱚᱨᱮᱱ ᱮᱴᱟᱜ ᱤᱭᱟᱹ ᱠᱚ, ᱡᱟᱦᱟᱸ ᱦᱚᱲ ᱠᱚ ᱢᱮᱱᱟᱜ ᱠᱚᱣᱟ, ᱮᱴᱟᱜ ᱡᱟᱹᱛᱤ ᱠᱚ, ᱫᱤᱠᱩ ᱡᱟᱹᱛᱤ ᱠᱚ, ᱛᱚᱵᱮ ᱛᱚᱠᱚ ᱴᱷᱤᱠᱟᱹ ᱵᱚᱱᱟ ᱟᱵᱚ ᱛᱤᱱᱟᱹᱜ ᱡᱩᱢᱤᱫ ᱨᱮ ᱢᱮᱱᱟᱜ ᱵᱚᱱᱟ᱾ ᱡᱮ ᱢᱤᱫ ᱠᱚᱲᱟ ᱢᱤᱫ ᱠᱩᱲᱤ ᱪᱟᱞᱟᱜ ᱛᱮᱜᱮ ᱦᱩᱭᱩᱜᱼᱟ, ᱡᱤᱣᱤ ᱪᱟᱞᱟᱜ ᱨᱮᱦᱚᱸ, ᱦᱚᱲᱢᱚ ᱦᱟᱥᱟᱜ ᱨᱮᱦᱚᱸ, ᱮᱱᱠᱷᱟᱱ ᱵᱟᱵᱚ ᱵᱷᱟᱹᱜᱤ ᱜᱮᱭᱟ, ᱵᱟᱵᱚ ᱵᱷᱟᱹᱜᱤ ᱜᱮᱭᱟ᱾ ᱡᱚᱦᱟᱨ, ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱦᱮᱡ ᱟᱠᱟᱱᱟ ᱚᱱᱠᱟ ᱜᱮ ᱛᱮᱦᱮᱧ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱭᱨᱚᱝᱯᱩᱨ ᱵᱟᱡᱟᱨ ᱥᱩᱨ ᱨᱮ ᱢᱮᱱᱟᱜᱼᱟ ᱢᱤᱫ ᱜᱩᱸᱰᱩᱨᱤᱭᱟᱹ ᱴᱟᱺᱰᱤ, ᱡᱟᱦᱟᱸ ᱨᱮ ᱛᱮᱦᱮᱧ ᱦᱟᱡᱟᱨ ᱦᱟᱡᱟᱨ ᱟᱹᱫᱤᱵᱟᱹᱥᱤ ᱠᱚ ᱛᱮᱦᱮᱧ ᱱᱚᱣᱟ ᱡᱟᱭᱜᱟ ᱨᱮ ᱛᱮᱦᱮᱧ ᱫᱤᱥᱚᱢ ᱵᱟᱠᱷᱨᱟ ᱠᱚ ᱥᱚᱦᱤᱫ ᱟᱠᱟᱱ ᱛᱟᱦᱮᱸᱫ᱾ ᱥᱤᱫᱷᱟᱹ ᱵᱚᱱ ᱧᱮᱞ ᱫᱟᱲᱮᱭᱟᱜ ᱠᱟᱱᱟ ᱵᱟᱝ ᱱᱚᱣᱟ ᱡᱟᱦᱟᱸ ᱠᱚ ᱜᱷᱮᱨᱟᱣ ᱛᱮ ᱢᱮᱱᱟᱜᱼᱟ, ᱡᱟᱦᱟᱸ ᱠᱚ ᱜᱷᱮᱨᱟᱣ ᱟᱠᱟᱫ, ᱱᱚᱰᱮ ᱫᱚ ᱥᱚᱦᱤᱫ ᱡᱟᱦᱟᱸ ᱛᱤᱱᱟᱹᱜ ᱟᱵᱚ ᱵᱤᱨ ᱠᱚᱠᱚ ᱥᱚᱦᱤᱫ ᱟᱠᱟᱱᱟ, ᱩᱱᱠᱩᱣᱟᱜ ᱛᱮᱦᱮᱧ ᱱᱚᱣᱟ ᱠᱚ ᱯᱩᱡᱟ ᱥᱛᱷᱚᱞ ᱞᱮᱠᱟ ᱠᱚ ᱛᱮᱦᱮᱧ ᱠᱚ ᱢᱟᱱᱟᱣ ᱵᱟᱛᱟᱣᱮᱫᱼᱟ᱾ ᱛᱮᱦᱮᱧ ᱱᱚᱣᱟ ᱠᱚᱣᱟᱜ ᱥᱚᱠᱚᱛ ᱫᱤᱵᱚᱥ ᱛᱮᱦᱮᱧ ᱢᱤᱫᱴᱟᱝ ᱡᱟᱦᱟᱸ ᱞᱮᱠᱟ ᱛᱮᱦᱮᱧ ᱢᱤᱫᱴᱟᱝ ᱩᱱᱩᱭᱦᱟᱹᱨ ᱫᱤᱱ ᱠᱟᱱᱟ, ᱡᱟᱦᱟᱸ ᱫᱤᱱ ᱨᱮ ᱛᱮᱦᱮᱧ ᱥᱤᱫᱷᱟᱹ ᱵᱚᱱ ᱥᱮᱴᱮᱨ ᱟᱠᱟᱱ ᱛᱟᱦᱮᱸᱫ ᱨᱟᱭᱨᱚᱝᱯᱩᱨ ᱨᱮᱱᱟᱜ ᱡᱟᱦᱟᱸ ᱜᱩᱸᱰᱩᱨᱤᱭᱟᱹ ᱴᱷᱟᱶ ᱨᱮ, ᱡᱟᱦᱟᱸ ᱨᱮ ᱱᱚᱣᱟ ᱡᱟᱦᱟᱸ ᱢᱟᱴᱷ ᱵᱚᱱ ᱧᱮᱞ ᱫᱟᱲᱮᱭᱟᱜ ᱠᱟᱱᱟ, ᱱᱚᱣᱟ ᱥᱮᱫᱟᱭ ᱫᱚ ᱢᱟᱴᱷ ᱫᱚ ᱵᱟᱝ ᱛᱟᱦᱮᱸ ᱠᱟᱱᱟ᱾ ᱮᱱᱠᱷᱟᱱ ᱩᱱ ᱚᱠᱛᱚ ᱨᱮ ᱱᱚᱣᱟ ᱡᱟᱭᱜᱟ ᱨᱮ ᱦᱟᱡᱟᱨ ᱦᱟᱡᱟᱨ ᱟᱹᱫᱤᱵᱟᱹᱥᱤ ᱛᱮᱦᱮᱧ ᱫᱤᱥᱚᱢ ᱠᱷᱟᱹᱛᱤᱨ ᱡᱤᱣᱤ ᱠᱚ ᱟᱞᱟᱭ ᱟᱠᱟᱫ ᱛᱟᱦᱮᱸᱫ᱾ ᱥᱤᱫᱷᱟᱹ ᱥᱚᱲᱠᱚ ᱵᱚᱱ ᱧᱮᱞ ᱫᱟᱲᱮᱭᱟᱠᱚ ᱠᱟᱱ ᱛᱟᱦᱮᱸᱫ᱾ ᱱᱤᱛᱚᱜ ᱡᱟᱦᱟᱸ ᱛᱤᱱᱟᱹᱜ ᱜᱮ ᱠᱮᱢᱮᱨᱟ ᱢᱮᱱ ᱠᱟᱹᱡ ᱫᱷᱟᱨᱟ ᱵᱷᱤᱡᱩᱣᱟᱞ ᱵᱤᱱ ᱫᱮᱠᱷᱟᱣᱟ, ᱡᱟᱦᱟᱸ ᱵᱷᱤᱡᱩᱣᱟᱞ ᱛᱮ ᱡᱟᱦᱟᱸ ᱱᱚᱣᱟ ᱪᱤᱨ ᱤᱯᱤᱲᱚᱜ ᱠᱟᱱᱟ, ᱱᱚᱣᱟ ᱥᱩᱨ ᱥᱩᱯᱩᱨ ᱨᱮ ᱦᱟᱡᱟᱨ ᱦᱟᱡᱟᱨ ᱦᱚᱲ ᱛᱮᱦᱮᱧ ᱱᱚᱣᱟ ᱥᱩᱠ ᱥᱚᱵᱷᱟ ᱨᱮ ᱢᱟᱱᱟᱣ ᱠᱚ ᱦᱤᱡᱩᱜ ᱠᱟᱱᱟ᱾ ᱛᱮᱦᱮᱧ ᱥᱤᱫᱷᱟᱹ ᱥᱚᱲᱠᱚ ᱵᱚᱱ ᱧᱮᱞ ᱫᱟᱲᱮᱭᱟᱜ ᱠᱟᱱ ᱛᱟᱦᱮᱸᱫ ᱡᱟᱦᱟᱱᱟᱜ ᱛᱮᱦᱮᱧ ᱱᱚᱣᱟ ᱜᱩᱸᱰᱩᱨᱤᱭᱟᱹ ᱜᱚᱯᱚᱡ ᱴᱟᱺᱰᱤ ᱥᱟᱹᱫᱷᱤᱱ ᱵᱷᱟᱨᱚᱛ ᱨᱮ ᱛᱮᱦᱮᱧ ᱢᱤᱫᱴᱟᱝ ᱡᱤᱱᱤᱥ ᱦᱩᱭᱩᱜ ᱠᱟᱱᱟ, ᱡᱟᱦᱟᱸ ᱞᱮᱠᱟᱨᱮ 1947 ᱥᱟᱹᱫᱷᱤᱱ ᱯᱚᱨᱮ ᱨᱮᱦᱚᱸ ᱢᱤᱫᱴᱟᱝ 1949 ᱨᱮ ᱡᱟᱦᱟᱸ ᱢᱤᱫᱴᱟᱝ ᱜᱩᱞᱤᱠᱟᱸᱰ ᱦᱩᱭ ᱞᱮᱱᱟ, ᱥᱤᱫᱷᱟᱹ ᱥᱚᱲᱠᱚ ᱠᱚ ᱱᱚᱣᱟ ᱡᱟᱭᱜᱟ ᱠᱷᱚᱱ ᱵᱚᱱ ᱧᱮᱞ ᱫᱟᱲᱮᱭᱟᱜ ᱠᱟᱱ ᱛᱟᱦᱮᱸᱫ᱾ ᱛᱮᱦᱮᱧ ᱱᱚᱣᱟ ᱜᱩᱸᱰᱩᱨᱤᱭᱟᱹ ᱜᱚᱯᱚᱡ ᱴᱟᱺᱰᱤ ᱨᱮᱱᱟᱜ ᱡᱟᱦᱟᱸ ᱠᱟᱛᱷᱟ ᱥᱮ ᱱᱟᱜᱟᱢ ᱚᱠᱟ ᱞᱮᱠᱟ ᱥᱟᱶᱛᱟ ᱥᱟᱞᱟᱜ ᱪᱮ ᱟᱵᱚ ᱥᱚᱢᱟᱡᱽ ᱥᱟᱞᱟᱜ ᱚᱠᱟ ᱞᱮᱠᱟ ᱡᱩᱲᱟᱹᱣ ᱢᱮᱱᱟᱜᱼᱟ, ᱱᱚᱣᱟ ᱠᱚ ᱤᱫᱤ ᱠᱟᱛᱮ ᱵᱤᱥᱛᱤ ᱠᱷᱚᱱ ᱵᱤᱥᱛᱤ ᱵᱚᱱ ᱟᱞᱳᱪᱚᱱᱟᱭᱟ᱾ ᱱᱚᱣᱟ ᱥᱩᱨ ᱨᱮ ᱡᱟᱦᱟᱸᱭ ᱢᱮᱱᱟᱜ ᱠᱚᱣᱟ ᱱᱩᱠᱩ ᱜᱚᱢᱠᱮ ᱠᱚ ᱥᱟᱞᱟᱜ ᱢᱤᱫ ᱵᱟᱨ ᱠᱟᱛᱷᱟ ᱵᱚᱱ ᱤᱫᱤᱭᱟ, ᱤᱱᱟᱹ ᱛᱟᱭᱚᱢ ᱵᱚᱱ ᱟᱹᱞᱤᱧ ᱫᱚ ᱱᱟᱦᱟᱜ ᱠᱷᱮᱞᱟᱨᱟᱢ ᱢᱟᱨᱰᱤ, ᱟᱹᱛᱩ ᱱᱚᱣᱟ ᱥᱚᱦᱤᱫ ᱜᱩᱸᱰᱩᱨᱤᱭᱟᱹ᱾ ᱚᱱᱟ ᱥᱚᱦᱤᱫ ᱢᱮᱢᱳᱨᱤᱭᱟᱞ ᱠᱚᱢᱤᱴᱤ ᱨᱮ ᱢᱤᱫᱴᱤᱡ ᱮᱠᱴᱤᱵᱷ ᱢᱮᱢᱵᱟᱨ ᱠᱟᱱᱟᱞᱤᱧ᱾ ᱛᱚᱵᱮ ᱛᱮᱦᱮᱧ ᱱᱚᱣᱟ 6 ᱯᱷᱮᱵᱽᱨᱩᱣᱟᱨᱤ ᱪᱮᱫᱟᱜ, ᱪᱮᱫ ᱠᱷᱟᱹᱛᱤᱨ ᱱᱚᱰᱮ ᱟᱵᱚ ᱳᱰᱤᱥᱟ ᱵᱟᱦᱨᱮ ᱠᱷᱚᱱ ᱦᱚᱲ ᱠᱚ ᱦᱤᱡᱩᱜ ᱠᱟᱱᱟ, ᱳᱰᱤᱥᱟ ᱨᱮᱱ ᱦᱟᱡᱟᱨ ᱦᱟᱡᱟᱨ ᱟᱵᱚ ᱟᱹᱫᱤᱵᱟᱹᱥᱤ ᱡᱚᱛᱚ ᱠᱚ ᱦᱤᱡᱩᱜ ᱠᱟᱱᱟ, ᱚᱱᱟ ᱨᱮᱱᱟᱜ ᱠᱟᱹᱦᱱᱤ ᱟᱹᱰᱤ ᱫᱩᱠ ᱵᱩᱡᱷᱟᱹᱜᱼᱟ ᱚᱱᱟ ᱞᱟᱹᱭ ᱞᱮᱠᱷᱟᱱ᱾ ᱟᱵᱚ ᱡᱚᱠᱷᱚᱱ ᱳᱰᱤᱥᱟ ᱢᱤᱫᱴᱮᱱ ᱥᱮᱯᱟᱨᱮᱴ ᱥᱴᱮᱴ ᱵᱮᱱᱟᱣ ᱮᱱᱟ, ᱩᱱ ᱡᱚᱦᱚᱜ ᱫᱚ ᱟᱵᱚ ᱢᱚᱭᱩᱨᱵᱷᱚᱸᱡᱽ ᱨᱮᱫᱚ, ᱢᱚᱭᱩᱨᱵᱷᱚᱸᱡᱽ ᱫᱚ ᱵᱟᱝ ᱛᱟᱦᱮᱸ ᱠᱟᱱᱟ ᱳᱰᱤᱥᱟ ᱨᱮ, ᱵᱟᱝ ᱛᱟᱦᱮᱸ ᱠᱟᱱᱟ ᱵᱤᱦᱟᱨ ᱨᱮ᱾ ᱢᱮᱱᱠᱷᱟᱱ ᱟᱵᱚ ᱟᱹᱫᱤᱵᱟᱹᱥᱤ ᱩᱱ ᱡᱚᱦᱚᱜ ᱫᱚ ᱨᱟᱡᱽ ᱥᱟᱥᱚᱱ ᱛᱟᱦᱮᱸ ᱠᱟᱱᱟ᱾ ᱨᱟᱡᱟ ᱟᱵᱚ ᱟᱹᱫᱤᱵᱟᱹᱥᱤ ᱵᱮᱥ ᱠᱟᱛᱷᱟᱭ ᱢᱮᱱ ᱞᱟᱹᱭ ᱦᱚᱴᱚᱣᱟᱫ ᱠᱚ ᱛᱟᱦᱮᱸᱫ, ᱢᱮᱛᱟᱫ ᱠᱚᱣᱟᱭ ᱡᱮ ᱟᱯᱮ ᱟᱹᱫᱤᱵᱟᱹᱥᱤ ᱢᱤᱫᱴᱟᱝ ᱡᱩᱢᱤᱫᱚᱜ ᱯᱮ, ᱢᱤᱫᱚᱜ ᱯᱮ, ᱟᱯᱮ ᱢᱤᱫᱴᱟᱝ ᱡᱟᱭᱜᱟ ᱨᱮ ᱱᱚᱝᱠᱟ ᱴᱷᱟᱹᱣᱠᱟᱹᱭ ᱯᱮ, ᱟᱯᱮ ᱢᱤᱫᱴᱟᱝ ᱟᱱᱫᱳᱞᱚᱱ ᱫᱚᱦᱚᱭ ᱯᱮ ᱡᱮ ᱟᱯᱮ ᱢᱤᱫᱴᱟᱝ ᱥᱮᱯᱟᱨᱮᱴ ᱥᱴᱮᱴ ᱵᱮᱱᱟᱣ ᱯᱮ᱾ ᱩᱱ ᱡᱚᱦᱚᱜ ᱚᱱᱟ ᱟᱹᱫᱤᱵᱟᱹᱥᱤ ᱠᱚ ᱟᱵᱚᱨᱮᱱ ᱥᱩᱱᱟᱹᱨᱟᱢ ᱩᱱ ᱡᱚᱦᱚᱜ ᱟᱹᱭᱩᱨᱤᱭᱟᱹ ᱫᱚ ᱥᱩᱱᱟᱹᱨᱟᱢ ᱥᱚᱨᱮᱱᱮ ᱛᱟᱦᱮᱸ ᱠᱟᱱᱟ, ᱥᱟᱶ ᱱᱚᱰᱮ ᱥᱤᱫᱚ ᱢᱩᱨᱢᱩ ᱠᱤᱱ ᱛᱟᱦᱮᱸ ᱠᱟᱱᱟ ᱠᱷᱚᱲᱵᱚᱫ ᱠᱷᱚᱱ, ᱵᱟᱲᱦᱟ ᱪᱤ ᱵᱩᱰᱷᱟᱱ ᱡᱟᱦᱟᱸ ᱪᱩᱲᱫᱟᱹ ᱠᱷᱚᱱ, ᱚᱱᱠᱟ ᱟᱹᱰᱤᱜᱟᱱ ᱟᱵᱚᱨᱮᱱ ᱟᱹᱭᱩᱨᱤᱭᱟᱹ ᱦᱚᱲ ᱠᱚᱠᱚ ᱛᱟᱦᱮᱸ ᱠᱟᱱᱟ᱾ ᱛᱚᱵᱮ ᱡᱟᱦᱟᱸ ᱠᱚ ᱟᱹᱭᱩᱨᱤᱭᱟᱹ ᱢᱟᱲᱟᱝ ᱠᱚ ᱛᱟᱦᱮᱸ ᱠᱟᱱᱟ, ᱱᱩᱠᱩ ᱫᱚ ᱩᱱ ᱡᱚᱦᱚᱜ ᱳᱰᱤᱥᱟ ᱥᱚᱨᱠᱟᱨ ᱵᱟᱲᱟᱭ ᱠᱟᱛᱮ ᱩᱱ ᱡᱚᱦᱚᱜ ᱫᱚ ᱰᱚᱠᱴᱚᱨ ᱦᱚᱨᱮ ᱠᱨᱤᱥᱱᱚ ᱢᱚᱦᱛᱟᱵᱮ ᱛᱟᱦᱮᱸ ᱠᱟᱱᱟ ᱢᱩᱠᱷᱭᱚ ᱢᱚᱱᱛᱨᱤ, ᱱᱚᱰᱮ ᱫᱚ ᱚᱢᱚᱨ ᱥᱤᱝ ᱮ ᱛᱟᱦᱮᱸ ᱠᱟᱱᱟ ᱛᱟᱦᱮᱸᱫ᱾ ᱩᱱᱤ ᱟᱹᱠᱤᱱᱟᱜ 1949 ᱯᱷᱮᱵᱽᱨᱩᱣᱟᱨᱤ 6 ᱛᱟᱹᱨᱤᱠᱷ ᱱᱩᱠᱤᱱᱟᱜ ᱟᱫᱮᱥ ᱛᱮᱜᱮ ᱱᱩᱠᱤᱱ ᱵᱟᱲᱟᱭ ᱠᱮᱜᱼᱟ ᱠᱤᱱ ᱡᱮᱛᱮ ᱵᱮᱲᱮ ᱚᱱᱟ ᱜᱩᱸᱰᱩᱨᱤᱭᱟᱹ ᱵᱟᱹᱫᱽ ᱴᱟᱺᱰᱤ ᱨᱮ ᱢᱤᱫᱴᱟᱝ ᱟᱹᱫᱤᱵᱟᱹᱥᱤ ᱠᱚᱠᱚ ᱢᱤᱫᱚᱜ ᱠᱟᱱᱟ, ᱡᱩᱢᱤᱫᱚᱜ ᱠᱟᱱᱟ ᱠᱚ, ᱚᱱᱟ ᱨᱟᱹᱯᱩᱫ ᱞᱟᱹᱜᱤᱫ ᱟᱹᱠᱤᱱ ᱱᱚᱰᱮ ᱠᱷᱚᱱ ᱠᱤᱱ ᱵᱷᱮᱡᱟ ᱠᱮᱫ ᱠᱚᱣᱟ ᱯᱩᱞᱤᱥ ᱯᱷᱳᱨᱥ᱾ ᱛᱚ ᱟᱵᱚᱨᱮᱱ ᱟᱹᱫᱤᱵᱟᱹᱥᱤ, ᱚᱸᱰᱮᱱᱟᱜ ᱟᱹᱰᱤ ᱢᱟᱨᱟᱝ ᱠᱟᱹᱦᱱᱤ ᱢᱮᱱᱟᱜᱼᱟ᱾ ᱟᱵᱚ ᱟᱹᱫᱤᱵᱟᱹᱥᱤ ᱫᱚ ᱱᱩᱱᱟᱹᱜ ᱱᱤᱨᱤᱦᱚ ᱦᱚᱲ ᱠᱟᱱᱟ ᱵᱚᱱ, ᱡᱮᱛᱮ ᱵᱮᱲᱮ ᱱᱚᱰᱮ ᱢᱤᱫᱩᱱ ᱠᱚ ᱫᱩᱲᱩᱵ ᱮᱱᱟ, ᱦᱟᱹᱛᱤᱭᱟᱹᱨ ᱠᱚ ᱫᱟᱠᱟ ᱯᱚᱴᱚᱢ ᱠᱟᱛᱮ ᱠᱚ ᱦᱮᱡ ᱞᱮᱱᱟ ᱟᱹᱰᱤ ᱥᱟᱸᱜᱮ ᱦᱚᱲ ᱜᱮ᱾ ᱛᱚᱵᱮ ᱟᱵᱚᱨᱮᱱ ᱡᱟᱦᱟᱸ ᱟᱹᱭᱩᱨᱤᱭᱟᱹ ᱩᱱ ᱡᱚᱦᱚᱜ ᱡᱟᱦᱟᱸ ᱠᱚ ᱟᱨᱮᱥᱴ ᱠᱮᱫ ᱠᱚᱣᱟ, ᱚᱱᱟ ᱫᱟᱢ ᱡᱟᱦᱟᱸ ᱠᱚ ᱛᱟᱦᱮᱸ ᱠᱟᱱᱟ, ᱱᱩᱠᱩ ᱠᱚ ᱢᱮᱱ ᱠᱮᱜᱼᱟ, ᱟᱵᱚ ᱫᱚ ᱦᱟᱹᱛᱤᱭᱟᱹᱨ ᱟᱛᱮ ᱫᱚ ᱚᱱᱟ ᱥᱩᱨ ᱫᱚ ᱵᱟᱵᱚᱱ ᱫᱩᱲᱩᱵᱼᱟ, ᱫᱟᱠᱟ ᱯᱚᱴᱚᱢ ᱠᱚᱫᱚ ᱫᱚᱦᱚᱭ ᱯᱮ, ᱦᱟᱹᱛᱤᱭᱟᱹᱨ ᱠᱚᱫᱚ ᱱᱤᱛᱚᱜ ᱱᱚᱣᱟ ᱡᱟᱦᱟᱸ ᱨᱮ ᱥᱚᱦᱤᱫ ᱫᱤᱵᱚᱥ ᱢᱟᱱᱟᱜ ᱠᱟᱱᱟ, ᱱᱚᱣᱟ ᱜᱟᱰᱟ ᱫᱷᱟᱨᱮ ᱨᱮ ᱱᱚᱣᱟ ᱵᱟᱹᱞᱤ ᱨᱮᱠᱚ ᱛᱚᱯᱟ ᱞᱮᱜᱼᱟ, ᱠᱤᱪᱷᱩ ᱜᱟᱱ ᱫᱷᱤᱨᱤ ᱞᱚᱯᱟᱜ ᱨᱮᱠᱚ ᱫᱚᱦᱚ ᱞᱮᱜᱼᱟ᱾ ᱚᱱᱮ ᱚᱱᱠᱟ ᱠᱟᱛᱮ ᱠᱚ ᱫᱩᱲᱩᱵ ᱞᱮᱱᱟ ᱦᱟᱱᱟ ᱰᱟᱹᱦᱤ ᱨᱮᱫᱚ ᱛᱟᱦᱮᱱ᱾ ᱛᱚᱵᱮ ᱟᱹᱫᱤᱵᱟᱹᱥᱤ ᱵᱟᱠᱚ ᱵᱟᱲᱟᱭ ᱧᱟᱢ ᱫᱟᱲᱮᱭᱟᱫᱼᱟ ᱡᱮ ᱥᱚᱨᱠᱟᱨ ᱛᱤᱱᱟᱹᱜ ᱢᱟᱨᱟᱝ ᱡᱳᱡᱚᱱᱟᱭ ᱵᱮᱱᱟᱣ ᱟᱠᱟᱫᱼᱟ ᱟᱵᱚ ᱪᱮᱛᱟᱱ ᱨᱮ᱾ ᱛᱚ ᱩᱱ ᱡᱚᱦᱚᱜ ᱱᱚᱝᱠᱟ ᱫᱩᱠ ᱦᱩᱭᱱᱟ, ᱦᱟᱸᱰᱮ ᱢᱤᱴᱤᱝ ᱪᱟᱹᱞᱩ ᱞᱮᱱᱟ ᱛᱟᱦᱮᱸᱫ, ᱪᱟᱹᱞᱩ ᱞᱮᱱ ᱛᱟᱭᱚᱢ ᱱᱚᱛᱮ ᱠᱷᱚᱱ ᱱᱚᱣᱟ ᱡᱟᱦᱟᱸ ᱥᱮᱫ ᱨᱮ ᱦᱟᱹᱛᱤᱭᱟᱹᱨ ᱠᱚᱠᱚ ᱫᱚᱦᱚ ᱞᱮᱫᱟ, ᱱᱚᱣᱟ ᱯᱟᱦᱴᱟ ᱥᱮᱫ ᱠᱷᱚᱱ ᱯᱩᱞᱤᱥ ᱠᱚ ᱦᱮᱡ ᱮᱱᱟ᱾ ᱯᱩᱞᱤᱥ ᱡᱮᱛᱮ ᱵᱮᱲᱮ ᱛᱟᱲᱟᱢ ᱛᱟᱲᱟᱢ ᱛᱮ ᱦᱟᱱᱮ ᱤᱪᱟᱹᱜ ᱜᱷᱩᱴᱩ ᱯᱟᱦᱴᱟ ᱥᱮᱫ ᱠᱷᱚᱱ ᱠᱚ ᱯᱟᱨᱚᱢ ᱦᱮᱡ ᱮᱱᱟ᱾ ᱱᱚᱣᱟ ᱦᱟᱹᱛᱤᱭᱟᱹᱨ ᱡᱟᱦᱟᱸ ᱨᱮ ᱛᱟᱦᱮᱸ ᱞᱮᱱᱟ, ᱱᱚᱛᱮ ᱱᱚᱣᱟ ᱨᱮᱠᱚ ᱯᱟᱨᱚᱢᱮᱱ ᱠᱷᱟᱹᱛᱤᱨ ᱛᱮ, ᱠᱷᱟᱱ ᱦᱟᱸᱰᱮ ᱫᱩᱲᱩᱵ ᱟᱠᱟᱱᱟ ᱟᱵᱚᱨᱮᱱ ᱡᱟᱦᱟᱸ ᱚᱸᱰᱮ ᱠᱚᱠᱚ ᱟᱨ ᱵᱟᱨ ᱯᱮ ᱯᱚᱫ ᱠᱚ ᱞᱟᱹᱭ ᱵᱟᱲᱟᱭᱮᱫᱼᱟ ᱱᱮᱛᱟ ᱠᱚ ᱱᱟᱜ, ᱟᱵᱚᱨᱮᱱ ᱟᱹᱭᱩᱨᱤᱭᱟᱹ ᱠᱚ, ᱱᱩᱠᱩ ᱠᱚ ᱢᱮᱱᱮᱫᱼᱟ, ᱵᱟᱝᱜᱮ, ᱟᱵᱚᱨᱮᱱ ᱫᱚ ᱵᱚᱸᱜᱟ ᱵᱩᱨᱩ ᱦᱚᱸᱠᱚ ᱥᱚᱛᱚ ᱜᱮᱭᱟ ᱟᱨ ᱟᱵᱚ ᱫᱚ ᱵᱟᱵᱚᱱ ᱵᱚᱛᱚᱨᱚᱜᱼᱟ᱾ ᱚᱱᱠᱟ ᱠᱟᱛᱮ ᱠᱚ ᱛᱟᱦᱮᱸ ᱞᱮᱱᱛᱮ ᱡᱟᱦᱳ ᱢᱤᱴᱤᱝ ᱨᱮᱠᱚ ᱫᱩᱲᱩᱵ ᱞᱮᱱᱟ, ᱯᱩᱞᱤᱥ ᱠᱚ ᱥᱮᱴᱮᱨ ᱟᱠᱟᱱᱟ ᱚᱱᱟ ᱡᱟᱭᱜᱟ, ᱢᱤᱥ ᱯᱷᱟᱭᱨᱤᱝ ᱦᱚᱸᱠᱚ ᱯᱷᱟᱭᱨᱤᱝ ᱞᱮᱫ ᱜᱮᱭᱟ᱾ ᱚᱱᱟ ᱦᱚᱸ ᱟᱵᱚᱨᱮᱱ ᱱᱟᱦᱟᱜ ᱡᱟᱦᱟᱸ ᱠᱚᱠᱚ ᱛᱟᱦᱮᱸ ᱠᱟᱱᱟ ᱦᱟᱯᱲᱟᱢ ᱠᱚ, ᱱᱤᱛᱚᱜ ᱢᱟᱠᱚ ᱵᱚᱸᱜᱟ ᱵᱩᱨᱩ ᱟᱠᱟᱱᱟ, ᱩᱱᱠᱩ ᱠᱚᱠᱚ ᱞᱟᱹᱭ ᱵᱟᱲᱟ ᱦᱚᱴᱚ ᱟᱠᱟᱫ ᱢᱟ, ᱟᱸᱡᱚᱢ ᱟᱠᱟᱫ ᱵᱚᱱ, ᱟᱸᱡᱚᱢ ᱠᱟᱛᱷᱟ ᱠᱟᱱᱟ, ᱦᱮᱸ ᱪᱮ? ᱮᱱᱠᱷᱟᱱ ᱡᱮᱛᱮ ᱵᱮᱲᱮ ᱱᱚᱛᱮ ᱠᱷᱚᱱ ᱢᱤᱥ ᱯᱷᱟᱭᱨᱤᱝ ᱪᱟᱞᱟᱣ ᱞᱮᱱᱟ, ᱟᱠᱚ ᱠᱚ ᱢᱮᱱᱮᱫᱼᱟ, ᱵᱟᱝᱟ, ᱟᱵᱚᱨᱮᱱ ᱵᱚᱸᱜᱟ ᱵᱩᱨᱩ ᱫᱚᱠᱚ ᱥᱚᱛᱚ ᱜᱮᱭᱟ, ᱟᱵᱚ ᱫᱚ ᱵᱟᱵᱚᱱ ᱵᱟᱡᱟᱣ ᱠᱟᱱᱟ᱾ ᱡᱮᱛᱮ ᱵᱮᱲᱮ ᱮᱱᱠᱟ ᱛᱮᱦᱚᱸ ᱵᱟᱝ ᱵᱷᱤᱢ ᱵᱷᱟᱹᱜᱩᱲ ᱦᱩᱭ ᱞᱮᱱᱟ, ᱟᱵᱚ ᱟᱹᱫᱤᱵᱟᱹᱥᱤ ᱠᱚ ᱵᱟᱠᱚ ᱪᱷᱤᱱ ᱪᱷᱚᱛᱚᱨ ᱞᱮᱱᱟ, ᱞᱟᱥᱴ ᱨᱮ ᱰᱟᱭᱨᱮᱠᱴ ᱴᱩᱴᱤ ᱞᱮᱫ ᱠᱚᱣᱟ ᱛᱟᱦᱮᱸᱫ᱾ ᱴᱩᱴᱤ ᱠᱟᱛᱮᱱ ᱛᱮᱦᱮᱧ ᱟᱹᱞᱤᱧ ᱱᱚᱰᱮ ᱢᱤᱰᱤᱭᱟ ᱥᱟᱢᱱᱮ ᱞᱤᱧ ᱢᱮᱱ ᱫᱟᱲᱮᱭᱟᱜ ᱠᱟᱱᱟ, ᱢᱤᱫᱴᱟᱝ ᱥᱚᱵᱟᱱ ᱦᱟᱸᱥᱫᱟ ᱢᱮᱱᱛᱮ ᱦᱟᱲᱟᱢᱮ ᱛᱟᱦᱮᱸ ᱠᱟᱱᱟ, ᱡᱟᱦᱳ 10-12 ᱵᱚᱨᱥᱚ ᱢᱟᱲᱟᱝ ᱮ ᱵᱚᱸᱜᱟ ᱛᱟᱞᱟ ᱟᱠᱟᱱᱟ, ᱩᱱᱤ ᱫᱚ ᱜᱤᱫᱽᱨᱟᱹᱭ ᱛᱟᱦᱮᱸ ᱠᱟᱱᱟ, ᱩᱱᱤ ᱫᱚ ᱞᱟᱹᱭᱟᱫ ᱞᱮ ᱛᱟᱦᱮᱸᱫ᱾ ᱚᱱᱟ ᱤᱫᱤ ᱠᱟᱛᱮ ᱞᱤᱧ ᱞᱟᱹᱭᱟ, ᱦᱮᱸᱥᱟᱜ ᱫᱟᱨᱮ ᱛᱟᱦᱮᱸ ᱠᱟᱱᱟ ᱰᱷᱩᱰᱨᱩ, ᱚᱱᱟ ᱰᱷᱩᱰᱨᱩ ᱠᱷᱚᱱᱟᱜ ᱡᱮ ᱠᱚᱭᱚᱜ ᱞᱮᱫ ᱠᱚᱣᱟ, ᱡᱮᱛᱮ ᱵᱮᱲᱮ ᱩᱱᱠᱩ ᱰᱮᱰ ᱵᱚᱰᱤ ᱡᱟᱦᱟᱸ ᱛᱤᱱᱟᱹᱜ ᱛᱟᱦᱮᱸ ᱠᱟᱱᱟ, ᱚᱱᱟ ᱰᱮᱰ ᱵᱚᱰᱤ ᱫᱚ ᱚᱠᱟ ᱥᱮᱫ ᱠᱷᱚᱱ ᱵᱷᱮᱱ ᱜᱟᱹᱰᱤ ᱦᱮᱡ ᱮᱱᱛᱮ ᱚᱱᱟ ᱡᱚᱛᱚ ᱚᱨ ᱠᱟᱛᱮ ᱠᱚ ᱨᱟᱠᱟᱵ ᱞᱮᱜᱼᱟ᱾ ᱨᱟᱠᱟᱵ ᱠᱟᱛᱮ ᱚᱱᱟ ᱰᱮᱰ ᱵᱚᱰᱤ ᱚᱠᱟ ᱥᱮᱫ ᱠᱚ ᱤᱫᱤ ᱠᱮᱫᱟ, ᱚᱱᱟ ᱫᱚ ᱱᱟᱯᱟᱛᱟ ᱞᱮᱱᱟ᱾ ᱩᱱᱤ ᱦᱟᱲᱟᱢ ᱫᱚ ᱱᱟᱦᱟᱜ ᱦᱟᱲᱟᱢ ᱦᱚᱲ ᱜᱮᱞᱮ ᱢᱮᱛᱟᱭᱟ, ᱩᱱᱤ ᱞᱟᱹᱭ ᱞᱮᱜᱼᱟ ᱡᱟᱦᱟᱸ ᱠᱟᱛᱷᱟ᱾ ᱟᱫᱚ ᱱᱚᱜᱼᱚ ᱱᱚᱝᱠᱟ ᱟᱹᱰᱤ, ᱢᱟᱱᱮ, ᱟᱵᱚ ᱡᱟᱦᱟᱸ ᱱᱤᱛᱚᱜ ᱱᱚᱜᱼᱚ ᱱᱚᱝᱠᱟ ᱵᱟᱲᱟᱭ ᱠᱟᱛᱮ ᱱᱚᱣᱟ ᱫᱤᱥᱚᱢ ᱠᱷᱟᱹᱛᱤᱨ ᱴᱩᱴᱤ ᱜᱚᱡ ᱞᱮᱫ ᱵᱚᱱᱟ ᱟᱵᱚ ᱳᱰᱤᱥᱟ ᱥᱚᱨᱠᱟᱨ, ᱚᱱᱟ ᱨᱮᱱᱟᱜ ᱫᱩᱠ ᱫᱚ ᱱᱤᱛᱚᱜ ᱟᱵᱚ ᱟᱹᱰᱤ ᱱᱚᱝᱠᱟ ᱡᱟᱞᱟᱭ ᱵᱟᱹᱜᱤ ᱦᱚᱴᱚ ᱟᱠᱟᱫ ᱵᱚᱱᱟ᱾ ᱢᱮᱱᱠᱷᱟᱱ ᱛᱮᱦᱮᱧ ᱫᱷᱟᱹᱨᱤᱡ ᱱᱚᱣᱟ ᱫᱚ ᱱᱟᱜᱟᱢ ᱨᱮᱫᱚ ᱴᱷᱟᱶ ᱵᱟᱭ ᱧᱟᱢ ᱟᱠᱟᱫᱟ᱾ ᱟᱵᱚ ᱟᱹᱫᱤᱵᱟᱹᱥᱤ ᱫᱚ ᱡᱩᱢᱤᱫ ᱵᱟᱝᱛᱮ, ᱵᱟᱝ ᱫᱚ ᱚᱠᱟ ᱫᱟᱲᱮᱛᱮ ᱟᱵᱚ ᱱᱚᱝᱠᱟ ᱞᱟᱛᱟᱨ ᱨᱮᱠᱚ ᱫᱚᱦᱚ ᱟᱠᱟᱫ ᱵᱚᱱ, ᱱᱤᱛᱚᱜ ᱤᱝᱨᱮᱡᱽ ᱥᱟᱥᱚᱱ ᱠᱷᱚᱱᱟᱜ ᱟᱨᱚ ᱵᱟᱹᱲᱛᱤ ᱥᱟᱥᱚᱱ ᱨᱮ ᱠᱚᱵᱚᱡ ᱨᱮ ᱢᱮᱱᱟᱜ ᱵᱚᱱᱟ᱾ ᱱᱤᱛᱚᱜ ᱤᱛᱤᱦᱟᱥ ᱱᱟᱜᱟᱢ ᱨᱮ ᱴᱷᱟᱶ ᱵᱟᱹᱱᱩᱜ ᱛᱟᱵᱚᱱᱟ᱾ ᱟᱨ ᱱᱚᱣᱟ ᱡᱟᱭᱜᱟ ᱟᱵᱚ ᱟᱹᱫᱤᱵᱟᱹᱥᱤ ᱡᱚᱛᱚ ᱜᱮᱵᱚᱱ ᱩᱭᱦᱟᱹᱨᱮᱜᱼᱟ, ᱡᱟᱦᱟᱸ ᱞᱮᱠᱟ ᱡᱟᱱᱩᱣᱟᱨᱤ 1 ᱛᱟᱹᱨᱤᱠᱷ ᱥᱚᱦᱲᱮᱠᱚᱲᱟ ᱠᱷᱚᱨᱥᱚᱣᱟ ᱨᱮᱦᱚᱸ ᱜᱩᱞᱤᱠᱟᱸᱰ ᱦᱩᱭ ᱞᱮᱱᱟ᱾ ᱚᱱᱟ ᱱᱤᱛᱚᱜ ᱟᱵᱚ ᱫᱚ ᱚᱱᱟ ᱫᱤᱱ ᱫᱚ ᱨᱟᱹᱥᱠᱟᱹ ᱫᱤᱱ ᱵᱚᱱ ᱢᱟᱱᱟᱣᱟ, ᱢᱮᱱᱠᱷᱟᱱ ᱟᱵᱚ ᱟᱹᱫᱤᱵᱟᱹᱥᱤ ᱞᱟᱹᱜᱤᱫ ᱫᱚ ᱟᱹᱰᱤ ᱠᱚᱲᱟ ᱫᱤᱱ ᱠᱟᱱᱟ, ᱢᱟᱱᱮ ᱠᱚᱲᱟ ᱫᱤᱵᱚᱥ ᱠᱟᱱ ᱛᱟᱦᱮᱱ ᱦᱩᱱᱟᱹᱝ᱾ ᱚᱱᱠᱟᱜᱮ ᱱᱚᱣᱟ ᱡᱟᱭᱜᱟ ᱨᱮᱦᱚᱸ 6 ᱯᱷᱮᱵᱽᱨᱩᱣᱟᱨᱤ ᱜᱚᱯᱚᱡ ᱦᱩᱭ ᱟᱠᱟᱱᱟ᱾ ᱛᱚ ᱫᱩᱠ ᱫᱚ ᱱᱚᱣᱟ ᱜᱮ ᱵᱩᱡᱷᱟᱹᱜ ᱠᱟᱱᱟ, ᱛᱮᱦᱮᱧ ᱫᱷᱟᱹᱨᱤᱡ ᱱᱚᱣᱟ ᱡᱟᱭᱜᱟ ᱨᱮ 75 ᱵᱚᱨᱥᱚ ᱦᱩᱭᱱᱟ, ᱡᱚᱛᱚ ᱞᱮᱠᱟᱱ ᱱᱮᱛᱟ ᱠᱚ ᱦᱮᱡ ᱥᱮᱱ ᱟᱠᱟᱱᱟ, ᱟᱹᱰᱤᱜᱟᱱ ᱠᱟᱛᱷᱟ ᱠᱚ ᱨᱚᱲ ᱦᱚᱴᱚ ᱟᱠᱟᱫᱼᱟ, ᱢᱮᱱᱠᱷᱟᱱ ᱯᱟᱨᱞᱟᱢᱮᱱᱴ, ᱵᱤᱫᱷᱟᱱ ᱥᱚᱵᱷᱟ ᱨᱮᱫᱚ ᱱᱚᱣᱟ ᱠᱟᱛᱷᱟ ᱫᱚ ᱵᱟᱠᱚ ᱨᱟᱠᱟᱵ ᱟᱠᱟᱫᱟ᱾ ᱚᱱᱟᱜᱮ ᱡᱚᱛᱚ ᱠᱷᱚᱱ ᱢᱟᱨᱟᱝ ᱠᱟᱛᱷᱟ ᱫᱚ᱾ ᱱᱚᱰᱮ ᱫᱚ ᱟᱹᱰᱤ ᱢᱟᱨᱟᱝ ᱢᱟᱨᱟᱝ ᱠᱚ ᱵᱷᱟᱥᱚᱱᱟ᱾ ᱧᱮᱞᱚᱜ ᱠᱟᱱᱟ ᱜᱚᱢᱠᱮ, ᱠᱤᱪᱷᱩ ᱜᱟᱱ ᱱᱮᱛᱟ ᱱᱚᱰᱮ ᱠᱷᱚᱱ ᱠᱚ ᱵᱮᱱᱟᱣ ᱟᱠᱟᱱᱟ, ᱢᱟᱱᱮ ᱛᱮᱦᱮᱧ ᱡᱤᱭᱟᱹᱛ ᱢᱟᱦᱟ ᱨᱮ ᱱᱚᱰᱮ ᱢᱟᱭᱟᱝ ᱴᱤᱨᱟᱹ ᱮᱢ ᱠᱟᱛᱮ ᱠᱚ ᱱᱮᱛᱟ ᱢᱚᱱᱛᱨᱤ ᱟᱠᱟᱱᱟ᱾ ᱦᱚᱸ᱾ ᱮᱱᱛᱮ ᱨᱮᱦᱚᱸ ᱱᱚᱣᱟ ᱠᱟᱛᱷᱟ ᱫᱚ ᱵᱟᱠᱚ ᱢᱮᱱᱮᱜᱼᱟ, ᱱᱚᱰᱮ ᱜᱮᱠᱚ ᱨᱚᱲᱟ᱾ ᱟᱠᱚ ᱵᱤᱫᱷᱟᱱ ᱥᱚᱵᱷᱟ ᱯᱟᱨᱞᱟᱢᱮᱱᱴ ᱠᱚᱨᱮ ᱚᱱᱟ ᱠᱚᱨᱮ ᱫᱚ ᱵᱟᱠᱚ ᱨᱚᱲᱟ᱾ ᱟᱫᱚ ᱚᱱᱟᱜᱮ ᱩᱱᱠᱩ ᱱᱮᱛᱟ ᱫᱚ ᱟᱠᱚ ᱱᱤᱡᱮᱨᱟᱜ ᱱᱤᱛᱚᱜ ᱢᱟ ᱥᱟᱨᱛᱷᱚ, ᱱᱤᱡᱮᱨᱟᱜ ᱥᱟᱨᱛᱷᱚ, ᱱᱤᱡᱮᱨᱟᱜ ᱯᱚᱠᱮᱴ ᱜᱮᱠᱚ ᱧᱮᱞ ᱠᱮᱜᱼᱟ ᱥᱮ᱾ ᱱᱩᱠᱩ ᱫᱚ ᱡᱟᱹᱛᱤ ᱞᱟᱹᱜᱤᱫ ᱠᱚ ᱨᱚᱲᱟ, ᱮᱱᱠᱷᱟᱱ ᱡᱟᱹᱛᱤ ᱞᱟᱹᱜᱤᱫ ᱫᱚ ᱵᱟᱠᱚ ᱠᱟᱹᱢᱤᱭᱟ᱾ ᱚᱱᱟ ᱫᱚ ᱥᱟᱹᱨᱤ ᱠᱟᱛᱷᱟ ᱜᱮ᱾ ᱱᱤᱛᱚᱜ ᱪᱤᱠᱤ ᱨᱮᱭᱟᱜ ᱠᱚ ᱨᱚᱲᱟ, ᱪᱤᱠᱤ ᱫᱚ ᱵᱟᱠᱚ ᱵᱟᱲᱟᱭᱟ ᱟᱠᱚ, ᱟᱠᱚᱨᱮᱱ ᱜᱤᱫᱽᱨᱟᱹ ᱪᱤᱠᱤ ᱛᱮᱫᱚ ᱵᱟᱠᱚ ᱚᱞ ᱦᱚᱪᱚ ᱠᱚᱣᱟ᱾ ᱚᱱᱮ ᱚᱱᱠᱟᱱ ᱱᱮᱛᱟ ᱢᱮᱱᱟᱜ ᱠᱚᱣᱟ᱾ ᱚᱱᱟ ᱠᱷᱟᱹᱛᱤᱨ ᱱᱚᱣᱟ ᱴᱤᱵᱷᱤ ᱢᱟᱫᱽᱫᱷᱚᱢ ᱛᱮᱞᱤᱧ ᱢᱮᱱᱮᱜᱼᱟ, ᱟᱵᱚᱨᱮᱱ ᱦᱚᱸ ᱟᱵᱚ ᱛᱮᱜᱮ ᱢᱤᱫᱚᱜ ᱢᱟ᱾ ᱟᱨ ᱱᱚᱣᱟ ᱰᱮᱵᱷᱞᱚᱯᱢᱮᱱᱴ ᱛᱮᱦᱮᱧ ᱫᱷᱟᱹᱨᱤᱡ ᱵᱟᱝ ᱦᱩᱭ ᱟᱠᱟᱱᱟ ᱪᱮᱫ ᱠᱷᱟᱹᱛᱤᱨ? ᱟᱵᱚᱨᱮᱱ ᱱᱮᱛᱟ ᱜᱮ ᱟᱵᱚᱨᱮᱱ ᱴᱷᱤᱠᱟᱹᱬ ᱵᱟᱝ᱾ ᱟᱵᱚᱣᱟᱜ ᱱᱚᱰᱮ ᱱᱚᱣᱟ ᱜᱩᱸᱰᱩᱨᱤᱭᱟᱹ ᱴᱟᱺᱰᱤ ᱱᱤᱛᱚᱜ ᱫᱷᱟᱹᱨᱤᱡ ᱡᱟᱦᱟᱸ ᱱᱤᱛᱚᱜ ᱩᱱᱤ ᱢᱟᱦᱟᱛᱚ ᱠᱚ ᱫᱚᱠᱷᱚᱞ ᱟᱠᱟᱫᱼᱟ, ᱚᱱᱟ ᱵᱚᱱ ᱧᱟᱢ ᱨᱩᱣᱟᱹᱲ ᱫᱟᱲᱮ ᱟᱠᱟᱣᱟᱫᱼᱟ ᱪᱮ ᱱᱚᱣᱟ ᱜᱩᱸᱰᱩᱨᱤᱭᱟᱹ ᱜᱚᱯᱚᱡ ᱴᱟᱺᱰᱤ ᱱᱤᱛᱚᱜ ᱚᱠᱟ ᱞᱮᱠᱟ ᱡᱩᱫᱟᱹ ᱥᱟᱹᱦᱤᱡ ᱵᱮᱱᱟᱣ ᱟᱠᱟᱱᱟ? ᱱᱚᱣᱟ ᱦᱚᱨ ᱱᱤᱛᱚᱜ ᱟᱵᱚ ᱡᱷᱟᱲᱠᱷᱚᱸᱰ, ᱵᱮᱝᱜᱚᱞ, ᱟᱥᱟᱢ ᱥᱮᱫ ᱠᱷᱚᱱ ᱦᱚᱲ ᱠᱚ ᱦᱤᱡᱩᱜ ᱠᱟᱱᱟ, ᱚᱱᱟ ᱦᱚᱨ ᱨᱮᱱᱟᱜ ᱴᱷᱤᱠᱟᱹᱬ ᱵᱟᱹᱱᱩᱜᱼᱟ᱾ ᱮᱱᱠᱷᱟᱱ ᱨᱮᱦᱚᱸ ᱳᱰᱤᱥᱟ ᱥᱚᱨᱠᱟᱨ ᱱᱤᱛᱚᱜ ᱫᱷᱟᱹᱨᱤᱡ ᱢᱟᱱᱱᱚᱛᱟ ᱵᱟᱭ ᱮᱢ ᱟᱠᱟᱫᱼᱟ ᱡᱮ ᱱᱚᱣᱟ ᱜᱩᱸᱰᱩᱨᱤᱭᱟᱹ ᱢᱤᱫᱴᱟᱝ ᱥᱚᱦᱤᱫ ᱡᱟᱭᱜᱟ ᱢᱮᱱᱛᱮ᱾ ᱟᱫᱚ ᱱᱚᱣᱟ ᱜᱮ ᱫᱩᱠ ᱵᱩᱡᱷᱟᱹᱜᱼᱟ᱾ ᱢᱟ ᱟᱯᱮ ᱠᱚᱣᱟᱜ ᱜᱚᱲᱚ ᱥᱚᱯᱚᱦᱚᱫ ᱛᱮᱜᱮ ᱛᱤᱱᱟᱹᱜ ᱯᱮ ᱢᱟᱲᱟᱝ ᱥᱮᱫ ᱯᱮ ᱯᱟᱥᱱᱟᱣ ᱫᱟᱲᱮᱭᱟᱜ ᱠᱟᱱᱟ ᱱᱚᱣᱟ ᱱᱤᱭᱩᱡᱽ, ᱟᱨ ᱱᱤᱭᱩᱡᱽ ᱢᱟᱫᱽᱫᱷᱚᱢ ᱛᱮᱜᱮ ᱵᱟᱲᱟᱭ ᱦᱚᱪᱚ ᱠᱚᱯᱮ ᱡᱮ ᱜᱩᱸᱰᱩᱨᱤ ᱢᱤᱫᱴᱟᱝ ᱱᱚᱝᱠᱟᱱ ᱟᱱᱰᱮᱵᱷᱞᱚᱯᱢᱮᱱᱴ ᱡᱟᱭᱜᱟ ᱢᱤᱫᱴᱤᱡ ᱢᱮᱱᱟᱜᱼᱟ, ᱡᱟᱦᱟᱸ ᱨᱮ ᱟᱵᱚᱨᱮᱱ ᱵᱤᱨ ᱦᱟᱯᱲᱟᱢ ᱠᱚᱠᱚ ᱵᱚᱸᱜᱟ ᱵᱩᱨᱩ ᱟᱠᱟᱱᱟ, ᱡᱤᱣᱤ ᱠᱚ ᱫᱟᱱ ᱟᱠᱟᱫᱼᱟ, ᱢᱟᱭᱟᱝ ᱜᱟᱰᱟ ᱞᱤᱸᱡᱤ ᱟᱠᱟᱱᱟ, ᱚᱱᱟ ᱡᱟᱭᱜᱟ ᱫᱚ ᱱᱤᱛᱚᱜ ᱫᱷᱟᱹᱨᱤᱡ ᱡᱟᱦᱟᱸ 75 ᱵᱚᱨᱥᱚ ᱢᱟᱲᱟᱝ ᱨᱮ ᱛᱟᱦᱮᱸ ᱠᱟᱱᱟ, ᱚᱱᱠᱟ ᱜᱮ ᱢᱮᱱᱟᱜ ᱟᱠᱟᱫᱟ᱾ ᱤᱧᱟᱹᱜ ᱧᱩᱛᱩᱢ ᱦᱩᱭᱩᱜ ᱠᱟᱱᱟ ᱜᱳᱯᱟᱞ ᱵᱮᱥᱨᱟ, ᱯᱨᱮᱥᱤᱰᱮᱱᱴ ᱠᱟᱱᱟᱞᱤᱧ ᱥᱩᱨᱢᱤ ᱫᱷᱚᱨᱢᱤᱭᱚ ᱣᱮᱞᱯᱷᱮᱭᱟᱨ ᱠᱚᱢᱤᱴᱤ ᱵᱚᱰᱱᱟ ᱨᱤᱱᱤᱡ, PS ᱛᱤᱨᱤᱝ, ᱢᱚᱭᱩᱨᱵᱷᱚᱸᱡᱽ᱾ ᱥᱚᱦᱤᱫ ᱫᱤᱵᱚᱥ ᱢᱟᱱᱟᱣ ᱞᱟᱹᱜᱤᱫ ᱛᱮ ᱛᱮᱦᱮᱧ ᱟᱹᱞᱤᱧ ᱜᱩᱸᱰᱩᱨᱤᱭᱟᱹ ᱞᱤᱧ ᱦᱮᱡ ᱟᱠᱟᱱᱟ᱾ ᱛᱚᱵᱮ ᱫᱩᱠ ᱨᱮᱭᱟᱜ ᱠᱟᱛᱷᱟ, 74 ᱠᱷᱚᱱᱟᱜ 75 ᱵᱚᱨᱥᱚ ᱦᱩᱭᱮᱱᱟ, ᱟᱵᱚᱨᱮᱱ ᱟᱹᱫᱤᱵᱟᱹᱥᱤ ᱵᱚᱭᱦᱟ ᱠᱚ ᱱᱚᱰᱮ ᱫᱮ ᱫᱷᱟᱲᱟᱠ ᱠᱚ ᱯᱷᱟᱭᱨᱤᱝ ᱠᱮᱫ ᱠᱚᱣᱟ᱾ ᱛᱤᱱᱟᱹᱜ ᱦᱚᱲ ᱠᱚ ᱜᱚᱡ ᱟᱠᱟᱱᱟ, ᱛᱤᱱᱟᱹᱜ ᱦᱚᱲ ᱠᱚ ᱡᱚᱠᱷᱚᱢ ᱞᱮᱱᱟ, ᱚᱠᱚᱭᱟᱜ ᱦᱚᱸ ᱦᱤᱥᱟᱹᱵ ᱵᱟᱹᱱᱩᱜ ᱟᱱᱟᱝ ᱱᱤᱛᱚᱜ ᱫᱷᱟᱹᱵᱤᱡ ᱛᱮ᱾ ᱱᱚᱣᱟ ᱵᱤᱥᱚᱭ ᱛᱮᱫᱚ ᱵᱷᱩᱵᱽᱱᱮᱥᱚᱨ ᱨᱮ ᱚᱢᱚᱨ ᱥᱤᱝ ᱡᱟᱦᱟᱸᱭ ᱥᱟᱵ ᱠᱟᱞᱮᱠᱴᱚᱨ ᱛᱟᱦᱮᱸ ᱠᱟᱱᱟᱭ, ᱯᱷᱟᱭᱨᱤᱝ ᱡᱟᱦᱟᱸᱭ ᱚᱰᱟᱨ ᱞᱮᱫᱼᱟ, ᱩᱱᱤ ᱦᱚᱸᱞᱮ ᱠᱩᱞᱤ ᱟᱠᱟᱫᱮᱭᱟ᱾ ᱩᱱᱤ ᱞᱟᱹᱭ ᱠᱮᱜᱼᱟ, ᱦᱚᱸ, ᱦᱚᱲ ᱫᱚᱠᱚ ᱜᱚᱡ ᱟᱠᱟᱱᱟ, ᱦᱤᱥᱟᱹᱵ ᱫᱚ ᱵᱟᱹᱱᱩᱜ ᱟᱱᱟ᱾ ᱟᱡ ᱢᱟ ᱢᱚᱦᱛᱟᱵ ᱜᱚᱵᱷᱢᱮᱱᱴ ᱮ ᱛᱟᱦᱮᱸ ᱠᱟᱱᱟ, ᱩᱱᱤᱜᱮ ᱯᱷᱟᱭᱨᱤᱝ ᱞᱟᱹᱜᱤᱫ ᱚᱰᱟᱨ ᱮ ᱮᱢᱟᱫᱤᱧᱟ, ᱚᱱᱟ ᱦᱤᱥᱟᱹᱵ ᱤᱧ ᱯᱷᱟᱭᱨᱤᱝ ᱠᱮᱫᱟ᱾ ᱟᱫᱚᱞᱮ ᱢᱮᱛᱟᱭ ᱠᱟᱱᱟ, ᱡᱩᱫᱤ ᱦᱚᱲᱮᱢ ᱜᱚᱡ ᱠᱮᱫ ᱠᱚᱣᱟ, ᱮᱱᱠᱷᱟᱱ ᱩᱱᱠᱩᱣᱟᱜ ᱦᱤᱥᱟᱹᱵ ᱢᱟ ᱫᱚᱦᱚ ᱨᱮᱭᱟᱜ ᱠᱟᱛᱷᱟ ᱛᱟᱦᱮᱸ ᱠᱟᱱᱟ, ᱢᱮᱱᱟ ᱚᱱᱟ ᱫᱚ ᱵᱟᱝ ᱫᱚᱦᱚ ᱟᱠᱟᱱᱟ᱾ ᱛᱚᱵᱮ ᱫᱩᱠ ᱨᱮᱭᱟᱜ ᱠᱟᱛᱷᱟ ᱫᱚ ᱱᱚᱜᱼᱚᱭ ᱱᱤᱛᱚᱝ ᱦᱟᱹᱨᱤᱡ ᱱᱩᱱᱟᱹᱜ ᱫᱤᱱ ᱦᱩᱭᱮᱱᱟ, ᱥᱚᱨᱠᱟᱨ ᱠᱚᱝᱜᱨᱮᱥ ᱠᱷᱚᱱᱟᱜ ᱵᱤᱡᱮᱰᱤ ᱥᱚᱨᱠᱟᱨ ᱦᱮᱡ ᱮᱱᱟ, ᱟᱨᱦᱚᱸ ᱱᱤᱛᱚᱜ ᱚᱠᱚᱭ ᱥᱚᱨᱠᱟᱨ ᱠᱚ ᱦᱤᱡᱩᱜᱼᱟ, ᱟᱹᱫᱤᱵᱟᱹᱥᱤ ᱩᱱᱱᱚᱛᱤ ᱵᱟᱠᱷᱨᱟ ᱟᱹᱰᱤ ᱟᱹᱰᱤ ᱠᱟᱛᱷᱟ ᱠᱚ ᱨᱚᱲᱮᱫ ᱜᱮᱭᱟ, ᱱᱮᱛᱟ ᱢᱚᱱᱛᱨᱤ ᱢᱟᱠᱚ ᱨᱚᱲᱮᱫ ᱜᱮᱭᱟ, ᱥᱚᱨᱠᱟᱨ ᱦᱚᱸ ᱚᱱᱟ ᱫᱷᱟᱨᱟ ᱜᱮ ᱪᱟᱞᱟᱣ ᱟᱠᱟᱱᱟᱭ᱾ ᱛᱚᱵᱮ ᱱᱤᱛᱚᱝ ᱦᱟᱹᱨᱤᱡ ᱟᱹᱞᱤᱧ ᱡᱟᱦᱟᱸ ᱞᱤᱧ ᱧᱮᱞᱟ ᱜᱩᱸᱰᱩᱨᱤᱭᱟᱹ ᱠᱷᱟᱹᱛᱤᱨ, ᱱᱚᱰᱮᱱᱟᱜ ᱠᱷᱟᱹᱛᱤᱨ, ᱡᱮ ᱟᱹᱫᱤᱵᱟᱹᱥᱤᱭᱟᱜ ᱰᱮᱵᱷᱞᱚᱯᱢᱮᱱᱴ ᱫᱚ ᱳᱰᱤᱥᱟ ᱨᱮᱫᱚ ᱵᱟᱝ ᱩᱛᱟᱹᱨ ᱵᱟᱝ ᱦᱩᱭ ᱟᱠᱟᱱᱟ᱾ ᱱᱤᱛᱚᱝ ᱦᱟᱹᱨᱤᱡ ᱚᱠᱚᱭ ᱦᱚᱸ ᱵᱟᱠᱚ ᱠᱚᱨᱟᱣ ᱟᱠᱟᱫ, ᱟᱹᱫᱤᱵᱟᱹᱥᱤ ᱢᱚᱱᱛᱨᱤ ᱦᱚᱸ ᱵᱟᱭ ᱠᱚᱨᱟᱣ ᱟᱠᱟᱫ, ᱪᱮ ᱮᱴᱟᱜ ᱡᱟᱹᱛᱤ ᱠᱚ ᱢᱚᱱᱛᱨᱤ ᱟᱠᱟᱱᱟ ᱵᱟᱠᱚ ᱠᱚᱨᱟᱣ ᱟᱠᱟᱫ᱾ ᱛᱚᱵᱮ ᱟᱹᱰᱤ ᱫᱩᱠ ᱨᱮᱭᱟᱜ ᱠᱟᱛᱷᱟ, ᱟᱹᱞᱤᱧ ᱫᱚ ᱥᱚᱨᱠᱟᱨ ᱱᱚᱣᱟ ᱜᱮᱞᱤᱧ ᱟᱹᱯᱤᱞᱮᱭᱟ, ᱡᱮᱦᱮᱛᱩ ᱱᱚᱰᱮ ᱫᱚ ᱫᱤᱥᱚᱢ ᱯᱟᱨᱚᱢ ᱫᱤᱥᱚᱢ ᱠᱷᱚᱱᱟᱜ ᱠᱚ ᱦᱤᱡᱩᱜ ᱠᱟᱱᱟ, ᱢᱤᱫ ᱥᱮᱨᱢᱟ ᱟᱥᱟᱢ ᱨᱤᱱᱤᱡ ᱦᱚᱲᱮ ᱦᱮᱡ ᱞᱮᱱᱟ, ᱟᱫ ᱟᱫ ᱛᱮ ᱦᱮᱡ ᱟᱠᱟᱱᱟᱭ᱾ ᱚᱱᱠᱟ ᱜᱮ ᱥᱟᱺᱜᱤᱧ ᱥᱟᱺᱜᱤᱧ ᱦᱚᱲ ᱠᱚ ᱦᱤᱡᱩᱜ ᱠᱟᱱᱟ᱾ ᱱᱚᱰᱮ ᱦᱚᱨ ᱨᱮᱭᱟᱜ ᱴᱷᱤᱠ ᱵᱟᱹᱱᱩᱜ ᱟᱱᱟᱝ, ᱥᱟᱵ ᱠᱟᱞᱮᱠᱴᱚᱨ ᱚᱯᱷᱤᱥ ᱥᱩᱨ ᱨᱮ ᱢᱮᱱᱟᱜᱼᱟ᱾ ᱢᱚᱭᱩᱨᱵᱷᱚᱸᱡᱽ ᱵᱟᱠᱷᱨᱟ, ᱯᱚᱥᱪᱤᱢ ᱢᱚᱭᱩᱨᱵᱷᱚᱸᱡᱽ ᱵᱟᱠᱷᱨᱟ ᱱᱚᱣᱟ ᱢᱤᱫᱴᱤᱡ ᱰᱤᱥᱴᱨᱤᱠᱴ ᱦᱚᱸ ᱰᱤᱠᱞᱟᱨᱚᱜ ᱞᱟᱹᱜᱤᱫ, ᱮᱱ ᱨᱮᱦᱚᱸ ᱜᱩᱸᱰᱩᱨᱤᱭᱟᱹ ᱦᱤᱡᱩᱜ ᱥᱮᱱᱚᱜ ᱫᱚ ᱦᱚᱨ ᱜᱮ ᱵᱟᱹᱱᱩᱜ ᱟᱱᱟ᱾ ᱱᱚᱰᱮ ᱟᱵᱚᱨᱮᱱ ᱵᱤᱨᱩ ᱠᱚᱠᱚ ᱩᱱᱠᱩ ᱠᱚ ᱜᱚᱡ ᱞᱮᱱᱟ, ᱩᱱᱠᱩ ᱤᱡᱽᱡᱚᱛ ᱦᱚᱸ ᱵᱟᱵᱚᱱ ᱮᱢ ᱫᱟᱲᱮᱭᱟᱠᱚ ᱠᱟᱱᱟ᱾ ᱠᱷᱟᱹᱞᱤ ᱩᱱᱠᱩ ᱧᱩᱛᱩᱢ ᱛᱮ ᱠᱷᱟᱹᱞᱤ ᱟᱞᱮ ᱟᱹᱫᱤᱵᱟᱹᱥᱤ ᱟᱵᱚ ᱫᱤᱵᱚᱥ ᱜᱮᱞᱮ ᱯᱟᱞᱚᱱᱮᱜᱼᱟ, ᱡᱮ ᱢᱟᱨᱴᱟᱨᱥ ᱰᱮ ᱫᱚ ᱱᱤᱛᱚᱝ ᱦᱟᱹᱨᱤᱡ ᱥᱚᱨᱠᱟᱨ ᱵᱟᱭ ᱰᱤᱠᱞᱟᱨ ᱟᱠᱟᱫᱼᱟ᱾ ᱛᱚ ᱟᱹᱞᱤᱧ ᱞᱤᱧ ᱟᱹᱯᱤᱞᱟ ᱡᱮ ᱛᱮᱦᱮᱧ ᱞᱮᱠᱟᱱ ᱫᱤᱱ ᱨᱮᱫᱚ ᱢᱤᱫᱴᱤᱡ ᱢᱟᱨᱴᱟᱨᱥ ᱰᱮ ᱰᱤᱠᱞᱟᱨ ᱢᱟᱭ, ᱟᱨ ᱛᱤᱱᱟᱹᱜ ᱦᱚᱲ ᱱᱚᱰᱮ ᱠᱚ ᱵᱚᱸᱜᱟ ᱟᱠᱟᱱᱟ, ᱛᱤᱱᱟᱹᱜ ᱦᱚᱲ ᱠᱚ ᱯᱷᱟᱭᱨᱤᱝ ᱛᱮᱠᱚ ᱜᱚᱡ ᱟᱠᱟᱫ ᱠᱚᱣᱟ, ᱩᱱᱠᱩ ᱦᱚᱲᱟᱜ ᱦᱤᱥᱟᱹᱵ ᱞᱤᱧ ᱧᱟᱢ ᱠᱟᱱᱟ᱾